ᱟᱢᱟᱜ ᱢᱚᱞᱚᱝ ᱠᱷᱚᱱᱟᱜ ᱢᱟᱭᱟᱝ ᱩᱰᱩᱠᱚᱜ ᱠᱟᱱᱟ, ᱦᱟᱥᱯᱟᱛᱟᱞ ᱵᱟᱝ ᱪᱟᱞᱟᱣ ᱠᱟᱛᱮ ᱛᱷᱟᱱᱟ ᱨᱮᱢ ᱦᱮᱡ ᱮᱱᱟ ᱪᱮᱫᱟᱜ? ᱢᱟᱭᱟᱝ ᱡᱚᱨᱚᱜ ᱠᱟᱱᱟ, ᱟᱢ ᱩᱫᱩᱜ ᱤᱧ ᱦᱮᱡ ᱮᱱᱟ, ᱵᱟᱝᱠᱷᱟᱱ ᱫᱚ ᱟᱢᱮᱢ ᱞᱟᱹᱭᱟ ᱩᱱᱠᱩ ᱡᱮ ᱤᱧ ᱠᱚ ᱫᱟᱞ ᱟᱠᱟᱫᱤᱧᱟ, ᱚᱱᱟ ᱨᱮᱱᱟᱜ ᱯᱨᱚᱢᱟᱱ ᱪᱮᱫ? ᱚᱱᱟ ᱠᱟᱛᱷᱟ ᱫᱚ ᱱᱤᱛᱚᱜ ᱦᱚᱸᱧ ᱞᱟᱹᱭ ᱮᱫᱟ᱾ ᱡᱚᱭᱚᱱ ᱛᱟᱠᱚ ᱜᱮ ᱡᱮ ᱟᱢ ᱠᱚ ᱫᱟᱞ ᱠᱟᱜ ᱢᱮᱭᱟ, ᱚᱱᱟ ᱫᱚ ᱯᱨᱚᱢᱟᱱ ᱚᱠᱟᱨᱮ? ᱯᱨᱚᱢᱟᱱ ᱚᱠᱟᱨᱮ ᱢᱟᱱᱮ? ᱤᱧ ᱠᱤ ᱛᱟᱦᱞᱮ ᱤᱧᱟᱹᱝ ᱵᱚᱦᱚᱜ ᱯᱟᱲᱟᱜ ᱠᱟᱛᱮ ᱡᱚᱭᱚᱱᱟᱜ ᱧᱩᱛᱩᱢ ᱛᱮ ᱱᱟᱹᱞᱤᱥ ᱤᱧ ᱦᱮᱡ ᱟᱠᱟᱱᱟ? ᱱᱤᱭᱟᱹ ᱫᱚ ᱚᱥᱚᱢᱵᱷᱚᱵ ᱫᱚ ᱵᱟᱝ᱾ ᱡᱚᱭᱚᱱ ᱛᱟᱠᱚ ᱯᱷᱟᱥᱟᱣ ᱞᱟᱹᱜᱤᱫ ᱛᱮ ᱟᱢ ᱱᱤᱛᱚᱜ ᱡᱟᱦᱟᱸ ᱠᱩᱥᱤᱢ ᱠᱚᱨᱟᱣ ᱫᱟᱲᱮᱭᱟᱜᱼᱟ᱾ ᱟᱢ ᱫᱚ ᱪᱚᱞᱚ ᱥᱮᱱ, ᱱᱩᱭ ᱥᱟᱶᱛᱮ ᱠᱟᱛᱷᱟ ᱞᱟᱹᱭ ᱠᱟᱛᱮ ᱟᱢᱟᱜ ᱦᱟᱹᱥᱩ ᱫᱚ ᱟᱞᱚᱢ ᱵᱟᱹᱲᱛᱤ ᱛᱟᱢᱟ᱾ ᱢᱟᱹᱱᱢᱤ ᱡᱮ ᱴᱟᱠᱟ ᱞᱳᱵᱷ ᱛᱮ ᱱᱩᱱᱟᱹᱜ ᱞᱟᱛᱟᱨ ᱠᱚ ᱟᱬᱜᱚ ᱫᱟᱲᱮᱭᱟᱜᱼᱟ᱾ ᱠᱨᱤᱥᱱᱟ ᱫᱮᱵᱤ, ᱟᱢ ᱟᱢᱟᱜ ᱥᱤᱴ ᱨᱮ ᱪᱟᱞᱟᱣ ᱠᱟᱛᱮ ᱫᱩᱲᱩᱵ ᱢᱮ᱾ ᱟᱞᱚᱢ ᱦᱤᱲᱤᱧᱟ, ᱟᱢ ᱫᱚ ᱢᱤᱫᱴᱟᱝ ᱥᱟᱫᱷᱟᱨᱚᱱ ASI, assistant sub inspector. ᱟᱨ ᱟᱸᱡᱚᱢ ᱢᱮ, ᱤᱧᱟᱝ ᱦᱩᱠᱩᱢ ᱵᱟᱝᱠᱷᱟᱱ ᱛᱷᱟᱱᱟ ᱵᱟᱨᱦᱮ ᱟᱞᱚᱢ ᱩᱰᱩᱠᱚᱜᱼᱟ, ᱨᱟᱭᱤᱴ? ᱤᱧ ᱫᱚ ᱢᱤᱫᱴᱟᱝ ASI ᱫᱚ ᱵᱟᱝ, ᱤᱧ ᱫᱚ ᱢᱤᱫᱴᱟᱝ ᱛᱤᱨᱞᱟᱹ᱾ ᱟᱨ ᱛᱤᱨᱞᱟᱹ ᱫᱚ ᱟᱭᱳ ᱞᱮᱠᱟ᱾ ᱟᱞᱮᱭᱟᱜ ᱢᱮᱫ ᱥᱟᱢᱟᱝ ᱨᱮ ᱢᱟᱭᱟᱝ ᱡᱚᱨᱚ ᱞᱮ ᱧᱮᱞ ᱞᱮᱠᱷᱟᱱ ᱛᱷᱤᱨ ᱠᱟᱛᱮ ᱫᱚ ᱵᱟᱞᱮ ᱛᱟᱦᱮᱸ ᱫᱟᱲᱮᱭᱟᱜᱼᱟ᱾